ᱞᱤᱧ ᱪᱟᱵᱟ ᱠᱮᱫᱟ ᱦᱩᱲᱩ ᱜᱮᱫ᱾ ᱡᱤᱨᱟᱹᱣ ᱠᱟᱱᱟᱞᱤᱧ ᱛᱷᱚᱲᱟ ᱱᱤᱛᱚᱜ ᱫᱚ᱾ ᱟᱨ ᱱᱤᱛᱚᱜ ᱫᱚ ᱧᱮᱞᱚᱜ ᱠᱟᱱᱟ ᱜᱮᱫ ᱠᱷᱟᱡ ᱞᱤᱧ ᱜᱮᱫᱟ, ᱵᱟᱝᱠᱷᱟᱡ ᱚᱲᱟᱜ ᱛᱚ 1 ᱵᱤᱜᱷᱟᱹ ᱛᱮᱦᱮᱧ ᱫᱚᱞᱤᱧ ᱜᱮᱫ ᱠᱮᱫᱟ ᱟᱯᱟᱛᱚᱛᱚ᱾ ᱢᱟᱱᱮ ᱥᱟᱜᱚᱨ ᱫᱤᱜᱷᱤ ᱫᱚᱧ ᱧᱮᱞᱟᱜ ᱜᱮᱭᱟ, ᱡᱮᱦᱮᱛᱩ 1 ᱵᱤᱜᱷᱟᱹ ᱨᱮ ᱜᱮᱫ 1400 ᱴᱟᱠᱟ ᱠᱟᱛᱮ, 700 ᱴᱟᱠᱟ ᱫᱚᱞᱤᱧ ᱤᱱᱠᱟᱢ ᱠᱮᱫᱟ᱾ 700 ᱴᱟᱠᱟ ᱞᱤᱧ ᱤᱱᱠᱟᱢ ᱠᱮᱫᱟ ᱜᱟᱭᱤᱥ᱾ ᱟᱨ ᱱᱤᱛ ᱫᱚ ᱧᱮᱞᱚᱜ ᱠᱟᱱᱟ ᱚᱠᱟ ᱥᱮᱫ ᱞᱤᱧ ᱪᱟᱞᱟᱜ ᱠᱟᱱᱟ᱾ ᱥᱩᱨ ᱥᱟᱺᱜᱤᱧ ᱠᱷᱚᱱ ᱧᱮᱞᱚᱜ ᱠᱟᱱᱟ ᱥᱟᱱᱟᱢ ᱤᱭᱩᱴᱩᱵ ᱜᱟᱛᱮ ᱠᱚ, ᱡᱟᱦᱟᱸ ᱞᱮᱠᱟ ᱜᱮ ᱟᱨ ᱢᱤᱫᱴᱮᱱ ᱵᱞᱚᱜ ᱨᱮ ᱥᱮᱴᱮᱨ ᱮᱱ ᱛᱟᱵᱚᱱᱟ᱾ ᱤᱧ ᱜᱮ ᱥᱩᱫᱤᱯ ᱟᱨ ᱯᱮ ᱧᱮᱞ ᱠᱟᱱᱟ ᱥᱩᱫᱤᱯ ᱚᱯᱷᱤᱥᱤᱭᱟᱞ ᱵᱞᱚᱜ᱾ ᱜᱟᱭᱤᱥ, ᱛᱮᱦᱮᱧ ᱫᱚ ᱱᱚᱜᱼᱚᱭ ᱡᱟᱦᱟᱸ ᱞᱮᱠᱟ ᱜᱮ ᱱᱤᱭᱟᱹ ᱵᱚᱪᱷᱚᱨ ᱨᱮᱭᱟᱜ ᱦᱩᱲᱩ ᱜᱮᱫ ᱞᱤᱧ ᱞᱟᱜᱟᱣ ᱮᱱᱟ᱾ ᱛᱚ ᱛᱮᱦᱮᱧ ᱫᱚᱞᱤᱧ ᱥᱴᱟᱨᱴᱤᱝ ᱠᱟᱜᱼᱟ, ᱦᱚᱭ ᱯᱮ ᱧᱮᱞ ᱫᱟᱲᱮᱭᱟᱜ ᱠᱟᱱᱟ ᱥᱴᱟᱨᱴᱤᱝ ᱯᱷᱟର୍ᱥᱴ ᱴᱟᱭᱤᱢ᱾ ᱱᱤᱭᱟᱹ ᱠᱚᱫᱚ ᱤᱧᱟᱹᱜ ᱠᱷᱮᱛ ᱠᱟᱱ ᱜᱮᱭᱟ, ᱟᱨ ᱯᱮ ᱫᱮᱠᱷᱟᱣ ᱠᱟᱜ ᱯᱮ ᱵᱟᱫ ᱵᱟᱹᱠᱤ ᱵᱷᱤᱰᱤᱭᱳ ᱨᱮ᱾ ᱪᱚᱞᱚ ᱛᱮᱦᱮᱧ ᱫᱚᱵᱚᱱ ᱥᱴᱟᱨᱴ ᱠᱟᱜ ᱜᱮ᱾ ᱟᱨ ᱜᱟᱭᱤᱥ, ᱠᱩᱥᱤ ᱠᱷᱟᱱ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱛᱟᱵᱚᱱ ᱯᱮ ᱱᱤᱭᱟᱹ ᱪᱮᱱᱮᱞ᱾ ᱟᱨ ᱯᱷᱮᱥᱵᱩᱠ ᱯᱮ ᱧᱮᱞ ᱠᱟᱱ ᱠᱷᱟᱡ ᱛᱟᱦᱚᱞᱮ ᱯᱷᱚᱞᱳᱭ ᱛᱟᱵᱚᱱ ᱯᱮ ᱱᱤᱭᱟᱹ ᱯᱷᱮᱥᱵᱩᱠ ᱯᱮᱡᱽ᱾ ᱪᱚᱞᱚ ᱵᱚᱱ ᱥᱴᱟᱨᱴ ᱠᱟᱜ ᱵᱚᱱ ᱛᱮᱦᱮᱧᱟᱜ ᱠᱟᱹᱢᱤ ᱦᱚᱨᱟ᱾ ᱫᱮᱞᱟ ᱵᱚᱱ ᱛᱚᱵᱮ᱾ ᱵᱮᱥ, ᱟᱹᱰᱤ ᱫᱩᱠᱮᱢ ᱵᱩᱡᱷᱟᱹᱣ ᱠᱮᱜᱼᱟ᱾ ᱱᱚᱜᱼᱚ ᱱᱚᱝᱠᱟ ᱜᱟᱡᱟᱲ ᱠᱟᱱᱟ ᱛᱚ, ᱟᱹᱰᱤ ᱫᱩᱠ ᱵᱩᱡᱷᱟᱹᱜ ᱠᱟᱱᱟ᱾ ᱱᱚᱜᱼᱚᱭ ᱚᱱᱮ ᱟᱲᱮᱛᱮ, ᱯᱤᱸᱰᱷᱟᱹ ᱟᱲᱮᱛᱮ ᱜᱟᱡᱟᱲ ᱴᱷᱚᱵᱚᱜ, ᱛᱚ ᱟᱹᱰᱤ ᱯᱨᱚᱵᱞᱮᱢ ᱵᱩᱡᱷᱟᱹᱜ ᱠᱟᱱᱟ, ᱚᱱᱠᱟᱛᱮ ᱜᱮᱫ ᱦᱩᱭᱩᱜ ᱠᱟᱱᱟ᱾ ᱱᱚᱜᱼᱚᱭ ᱢᱤᱫᱴᱮᱱ ᱢᱮᱰᱟᱢᱮ ᱜᱮᱫ ᱮᱫᱟ᱾ ᱵᱮᱥ, ᱟᱯᱟᱛᱚᱛᱚ ᱱᱚᱜᱼᱚᱭ ᱤᱱᱟᱹᱜ ᱜᱟᱱᱤᱧ ᱜᱮᱫ ᱠᱮᱫᱟ᱾ ᱟᱨ ᱱᱚᱜᱼᱚᱭ ᱯᱨᱟᱭ 1 ᱵᱤᱜᱷᱟᱹ ᱨᱤᱧ ᱜᱮᱫ ᱠᱮᱫᱟ᱾ ᱟᱨᱤᱧ ᱡᱤᱨᱟᱹᱣ ᱤᱧ ᱪᱟᱵᱟ ᱠᱮᱫᱟ ᱦᱩᱲᱩ ᱜᱮᱫ᱾ ᱡᱤᱨᱟᱹᱣ ᱠᱟᱱᱟᱞᱤᱧ ᱛᱷᱚᱲᱟ ᱱᱤᱛᱚᱜ ᱫᱚ᱾ ᱟᱨ ᱱᱤᱛᱚᱜ ᱫᱚ ᱧᱮᱞᱚᱜ ᱠᱟᱱᱟ ᱜᱮᱫ ᱠᱷᱟᱡ ᱞᱤᱧ ᱜᱮᱫᱟ, ᱵᱟᱝᱠᱷᱟᱡ ᱚᱲᱟᱜ ᱛᱚ 1 ᱵᱤᱜᱷᱟᱹ ᱛᱮᱦᱮᱧ ᱫᱚᱞᱤᱧ ᱜᱮᱫ ᱠᱮᱫᱟ ᱟᱯᱟᱛᱚᱛᱚ᱾ ᱢᱟᱱᱮ ᱥᱟᱜᱚᱨ ᱫᱤᱜᱷᱤ ᱫᱚᱧ ᱧᱮᱞᱟᱜ ᱜᱮᱭᱟ, ᱡᱮᱦᱮᱛᱩ 1 ᱵᱤᱜᱷᱟᱹ ᱨᱮ ᱜᱮᱫ 1400 ᱴᱟᱠᱟ ᱠᱟᱛᱮ, 700 ᱴᱟᱠᱟ ᱫᱚᱞᱤᱧ ᱤᱱᱠᱟᱢ ᱠᱮᱫᱟ᱾ 700 ᱴᱟᱠᱟ ᱞᱤᱧ ᱤᱱᱠᱟᱢ ᱠᱮᱫᱟ ᱜᱟᱭᱤᱥ᱾ ᱟᱨ ᱱᱤᱛ ᱫᱚ ᱧᱮᱞᱚᱜ ᱠᱟᱱᱟ ᱚᱠᱟ ᱥᱮᱫ ᱞᱤᱧ ᱪᱟᱞᱟᱜ ᱠᱟᱱᱟ᱾ ᱦᱮᱸ ᱜᱟᱭᱤᱥ, ᱱᱚᱜᱼᱚᱭ ᱞᱤᱧ ᱨᱩᱣᱟᱹᱲᱚᱜ ᱠᱟᱱᱟ ᱱᱤᱛ ᱫᱚ ᱠᱟᱹᱢᱤ ᱠᱷᱚᱱ᱾ ᱡᱟ ᱞᱤᱧ ᱠᱟᱹᱢᱤ ᱠᱟᱜᱼᱟ ᱞᱤᱧ, ᱠᱟᱹᱢᱤ ᱠᱟᱜᱼᱟ ᱞᱤᱧ, ᱦᱳᱭ᱾ ᱟᱵᱟᱨ ᱜᱟᱯᱟ ᱥᱮᱫ ᱤᱧ ᱫᱚ ᱱᱤᱝᱠᱟ ᱜᱮ᱾ ᱟᱨ ᱜᱟᱭᱤᱥ, ᱞᱟᱭᱤᱵᱷ ᱨᱮ ᱦᱤᱡᱩᱜ ᱠᱟᱛᱷᱟ ᱵᱟᱹᱧ ᱦᱮᱡ ᱠᱟᱱᱟ ᱮᱠᱷᱚᱱᱳ᱾ ᱧᱮᱞᱚᱜ ᱠᱟᱱ ᱜᱮᱭᱟ ᱴᱟᱭᱤᱢᱤᱧ ᱧᱟᱢ ᱮᱫᱟ ᱥᱮ ᱵᱟᱝ, ᱱᱤᱛᱚᱜ ᱢᱟ ᱨᱮᱸᱜᱮᱡ ᱠᱟᱱᱟ, ᱚᱥᱚᱢᱵᱷᱚᱵ ᱜᱮᱭᱟ ᱞᱟᱭᱤᱵᱷ ᱨᱮ ᱥᱮᱨᱮᱧ ᱠᱚᱦᱚᱸ᱾ ᱛᱚ ᱧᱮᱞᱚᱜ ᱠᱟᱱᱟ ᱦᱟᱸᱜ ᱴᱟᱭᱤᱢ ᱢᱮᱱᱟᱜ ᱜᱮᱭᱟ, ᱡᱩᱫᱤᱭᱳ ᱟᱹᱭᱩᱵ ᱦᱚᱛᱮ ᱦᱚᱛᱮ ᱛᱮ ᱢᱤᱫᱴᱮᱱ ᱜᱟᱱ ᱫᱟᱹᱨᱩᱢ ᱪᱟᱥ ᱯᱮ ᱟᱸᱡᱚᱢ ᱦᱚᱪᱚ ᱵᱚᱱᱟ᱾ ᱢᱟ ᱫᱚᱱ ᱜᱚᱞ ᱢᱮ᱾ ᱯᱷᱟᱭᱱᱟᱞ ᱜᱟᱛᱮ ᱵᱚᱱ ᱧᱮᱞ ᱮᱫᱟ ᱢᱤᱫᱴᱮᱱ ᱞᱟᱭᱤᱠ ᱵᱷᱤᱰᱤᱭᱳ ᱥᱮ ᱴᱤᱠᱴᱚᱠ ᱵᱷᱤᱰᱤᱭᱳ ᱵᱚᱱ ᱢᱮᱱᱟ, ᱨᱤᱞᱥ ᱞᱮ ᱵᱮᱱᱟᱣ ᱟᱹᱜᱩ ᱠᱮᱫᱟ᱾ ᱟᱨ ᱚᱸᱰᱮ ᱜᱮᱜᱮᱫ ᱠᱟᱱ ᱛᱤᱧᱟᱹ ᱱᱚᱜᱼᱚᱭ ᱢᱮᱰᱟᱢ ᱫᱚ᱾ ᱦᱮᱞᱳ᱾ ᱧᱮᱞᱮᱫ ᱠᱟᱱᱟ ᱱᱤᱛ ᱫᱚ ᱦᱟᱸᱜ ᱜᱟᱭᱤᱥ, ᱦᱚᱸᱜᱼᱚᱭ ᱱᱤᱛᱚᱜ ᱫᱚ ᱫᱚᱥᱟᱨ ᱫᱤᱱᱟᱜ ᱢᱮᱱᱫᱚ ᱠᱟᱹᱢᱤ ᱦᱚᱨᱟ ᱞᱤᱧ ᱦᱮᱡ ᱠᱟᱱᱟ᱾ ᱛᱮᱦᱮᱧ ᱫᱚ ᱚᱱᱠᱟ ᱡᱚᱞᱫᱤ ᱞᱤᱧ ᱯᱷᱮᱰ ᱦᱮᱡ ᱠᱟᱱᱟ᱾ ᱦᱚᱸᱜᱼᱚᱭ ᱛᱮᱦᱮᱧ ᱫᱚ ᱱᱚᱰᱮ ᱠᱟᱹᱢᱤ ᱛᱟᱹᱞᱤᱧ, ᱟᱨ ᱛᱮᱦᱮᱧ ᱫᱚ ᱦᱚᱸᱜᱼᱚᱭ ᱫᱚᱥᱟᱨ ᱫᱤᱱᱟᱜ ᱠᱟᱹᱢᱤ ᱞᱤᱧ ᱞᱟᱜᱟᱜ ᱞᱟᱹᱜᱤᱫ᱾ ᱟᱨ ᱦᱚᱸᱜᱼᱚᱭ ᱵᱚᱱ ᱧᱮᱞ ᱧᱟᱢ ᱠᱟᱱᱟ ᱱᱚᱰᱮ ᱟᱠᱚ ᱢᱟᱴᱷ ᱨᱮ, ᱱᱤᱭᱟᱹᱴᱟᱜ ᱢᱟᱴᱷ ᱨᱮ ᱡᱟᱦᱟᱸᱭ ᱠᱚ ᱞᱟᱜᱟᱣ ᱵᱟᱲᱟ ᱠᱟᱱᱟ᱾ ᱚᱱᱛᱮ ᱫᱷᱩᱲᱤᱧ ᱚᱛᱟᱭ ᱞᱟᱹᱜᱤᱫ ᱜᱟᱭᱤᱥ, ᱟᱨ ᱢᱤᱫ ᱦᱚᱲ ᱫᱚ ᱜᱮᱜᱮᱫ ᱠᱟᱱ ᱛᱤᱧ ᱜᱮᱭᱟ᱾ ᱡᱳᱨ ᱛᱮᱦᱮᱧ ᱫᱚ ᱜᱮᱫ ᱠᱟᱱ ᱛᱤᱧ ᱜᱮᱭᱟ᱾ ᱟᱨ ᱦᱚᱸᱜᱼᱚᱭ ᱛᱮᱦᱮᱧ ᱫᱚᱞᱤᱧ ᱜᱮᱫ ᱠᱮᱫᱟ ᱡᱟᱜᱮ, ᱟᱨᱦᱚᱸ ᱞᱤᱧ ᱜᱮᱫᱮᱫ ᱠᱟᱱ ᱜᱮᱭᱟ᱾ ᱜᱟᱭᱤᱥ, ᱛᱮᱦᱮᱧ ᱫᱚ ᱱᱚᱜᱼᱚᱭ ᱠᱟᱹᱢᱤ ᱠᱷᱚᱱ ᱞᱤᱧ ᱵᱷᱟᱜᱟᱣ ᱮᱱᱟ, ᱛᱚ ᱚᱲᱟᱜ ᱞᱤᱧ ᱪᱟᱞᱟᱜ ᱠᱟᱱᱟ ᱱᱤᱛ ᱫᱚ᱾ ᱛᱮᱦᱮᱧ ᱞᱮᱠᱟ ᱫᱚ ᱦᱩᱭᱮᱱ ᱛᱟᱹᱞᱤᱧᱟ, ᱟᱨ ᱢᱮᱱᱟᱜ ᱞᱤᱧ ᱜᱮᱭᱟ ᱟᱨ ᱠᱚᱭ ᱫᱤᱱ ᱫᱷᱚᱨᱮ᱾ ᱟᱨ ᱱᱤᱛ ᱟᱹᱞᱤᱧ ᱜᱮ ᱡᱩᱨᱤᱯᱩᱨ ᱞᱤᱧ ᱪᱟᱞᱟᱣ ᱮᱱᱟ᱾ ᱟᱨ ᱱᱤᱭᱟᱹ ᱯᱚᱨ ᱫᱚ ᱟᱵᱟᱨ ᱜᱟᱯᱟ ᱦᱟᱸᱜ᱾ ᱛᱮᱦᱮᱧ ᱫᱚ ᱱᱚᱝᱠᱟ᱾ ᱟᱨ ᱥᱤᱛᱩᱝ ᱠᱟᱱᱟ ᱜᱟᱭᱤᱥ, ᱵᱩᱡᱷᱟᱹᱜ ᱠᱟᱱ ᱜᱮᱭᱟ ᱥᱤᱛᱩᱝ ᱦᱚᱸ ᱥᱤᱛᱩᱝ, ᱟᱨ ᱱᱤᱛᱚᱜ ᱢᱟ ᱨᱮᱭᱟᱲ, ᱰᱟᱹᱵᱽᱨᱟᱹᱜ ᱵᱟᱝ ᱥᱟᱱᱟ ᱠᱟᱱ ᱛᱟᱦᱮᱸ, ᱛᱚᱵᱩ ᱥᱟᱯᱷᱟ ᱞᱮ ᱪᱟᱞᱟᱜ ᱠᱟᱱᱟ᱾ ᱞᱟᱸᱜᱟ ᱧᱚᱜ ᱜᱮ ᱞᱟᱸᱜᱟ ᱦᱚᱸ, ᱟᱨ ᱵᱟᱠᱷᱟᱡ ᱫᱚ ᱤᱭᱟᱹ ᱦᱚᱲ ᱫᱚ ᱢᱤᱫ ᱢᱟᱴᱷ ᱨᱮᱞᱮ ᱛᱟᱦᱮᱸ ᱠᱟᱱ ᱛᱮᱞᱮ ᱪᱟᱞᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱲᱟᱜ ᱥᱮᱫ ᱞᱮ ᱪᱟᱞᱟᱜ ᱠᱟᱱᱟ᱾ ᱜᱟᱭᱤᱥ, ᱟᱞᱮ ᱥᱮᱫ ᱚᱱᱠᱟ ᱛᱩᱲᱤ, ᱜᱟᱭᱤᱥ, ᱟᱞᱮ ᱥᱮᱫ ᱛᱩᱲᱤ ᱦᱚᱸ ᱚᱱᱠᱟ ᱵᱟᱦᱟᱣ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱦᱟᱸᱰᱮ ᱥᱮᱞᱯᱷᱤ ᱛᱩᱞᱟᱹᱣᱮᱫ ᱠᱟᱱ ᱜᱮᱭᱟ, ᱩᱱᱤ ᱯᱮ ᱧᱮᱞᱮ ᱠᱟᱱᱟ᱾ ᱛᱚ ᱦᱚᱸᱜᱼᱚ ᱚᱱᱠᱟ ᱦᱩᱭ ᱠᱟᱱᱟ, ᱟᱹᱰᱤ ᱢᱟᱥᱛᱤ ᱱᱚᱜᱼᱚᱭ ᱵᱩᱡᱷᱟᱹᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱵᱟᱛᱨᱟᱣ ᱞᱳᱠᱮᱥᱚᱱ᱾ ᱛᱚ ᱱᱮᱛᱟᱨ ᱫᱚ ᱟᱹᱰᱤ ᱞᱳᱠᱮᱥᱚᱱ ᱦᱚᱸ ᱮᱞᱵᱟᱢ ᱞᱟᱹᱜᱤᱫ ᱟᱹᱰᱤ ᱵᱟᱛᱨᱟᱣ ᱵᱟᱛᱨᱟᱣ ᱞᱳᱠᱮᱥᱚᱱ ᱧᱟᱢᱚᱜᱼᱟ, ᱪᱮᱫᱟᱜ ᱥᱮ ᱛᱩᱲᱤ ᱵᱟᱦᱟ ᱠᱚ ᱵᱟᱦᱟ ᱞᱮᱱᱠᱷᱟᱱ ᱵᱟᱛᱨᱟᱣ ᱜᱮ ᱧᱮᱞᱚᱜᱼᱟ᱾ ᱛᱚ ᱱᱚᱰᱮ ᱦᱚᱸ ᱢᱚᱡᱽ ᱜᱮ ᱧᱮᱞᱚᱜ ᱠᱟᱱᱟ, ᱱᱚᱜᱼᱚᱭ ᱱᱟᱥᱮ ᱪᱩᱞᱩᱝ ᱡᱟᱭᱜᱟ ᱨᱮᱜᱮ ᱟᱹᱰᱤ ᱵᱟᱛᱨᱟᱣ ᱵᱩᱡᱷᱟᱹᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱳ ᱜᱟᱭᱤᱥ, ᱚᱠᱟ ᱛᱷᱟᱢᱵᱱᱮᱞ ᱨᱮᱯᱮ ᱧᱮᱞ ᱠᱮᱫᱮ, ᱩᱱᱤ ᱠᱟᱹᱴᱤᱡ ᱵᱟᱹᱵᱩ ᱛᱟᱞᱮ ᱫᱚ ᱟᱹᱞᱤᱧ ᱨᱮᱱ ᱫᱚ ᱵᱟᱝ ᱠᱟᱱᱟᱭ, ᱮᱠᱪᱩᱭᱮᱞᱤ ᱤᱧ ᱵᱚᱭᱦᱟ ᱨᱮᱱ ᱠᱟᱱᱟᱭ ᱩᱱᱤ ᱫᱚ᱾ ᱟᱨ ᱨᱤᱥᱮᱱᱴᱞᱤ ᱜᱮ ᱚᱠᱟ ᱠᱚᱧ ᱮᱢ ᱞᱮᱜᱼᱟ ᱯᱷᱮᱥᱵᱩᱠ ᱨᱮ, ᱡᱟᱦᱟᱸᱭ ᱜᱮᱯᱮ ᱧᱮᱞ ᱠᱟᱜᱼᱟ, ᱩᱱ ᱫᱚ ᱳᱭ 20 ᱛᱟᱹᱨᱤᱠᱷ, ᱢᱚᱛᱞᱚᱵ ᱳᱭ ᱛᱮᱦᱮᱧ 23 ᱛᱟᱹᱨᱤᱠᱷ, 20 ᱛᱟᱹᱨᱤᱠᱷ ᱧᱤᱫᱟᱹᱭ ᱡᱚᱱᱚᱢ ᱠᱟᱱᱟ᱾ ᱛᱚ ᱟᱹᱰᱤ ᱱᱟᱹᱱᱤ ᱥᱮ ᱠᱤᱭᱩᱴ ᱜᱮ ᱧᱮᱞᱚᱜ ᱠᱟᱱᱟ, ᱛᱚ ᱵᱟᱛᱨᱟᱣ ᱜᱮ ᱧᱮᱞᱚᱜ ᱠᱟᱱᱟ᱾ ᱟᱫᱚ ᱦᱟᱸᱜ ᱫᱮᱠᱷᱤ ᱜᱟᱯᱟ ᱢᱮᱭᱟᱝ ᱦᱟᱸᱜ ᱫᱟᱜ ᱢᱟᱹᱰᱤ ᱢᱮᱱᱟᱜᱼᱟ, ᱚᱱᱟ ᱞᱟᱹᱜᱤᱫ ᱱᱮᱣᱛᱟ ᱛᱟᱦᱮᱱ ᱠᱟᱱᱟ, ᱥᱟᱱᱟᱢ ᱦᱚᱲ ᱦᱤᱡᱩᱜ ᱛᱟᱵᱚᱱ ᱯᱮ᱾ ᱫᱟᱜ